ᱛᱚ ᱜᱩᱰ ᱢᱚᱨᱱᱤᱝ ᱡᱚᱛᱚ ᱠᱚ᱾ ᱟᱨ ᱵᱟᱹᱵᱩᱣᱟᱜ ᱫᱚ ᱫᱟᱹᱫᱽᱨᱚᱢ ᱜᱮ ᱵᱟᱝ ᱪᱟᱵᱟᱣ ᱠᱟᱱᱟ, ᱡᱟᱹᱯᱤᱫ ᱜᱮ ᱦᱟᱝ᱾ ᱟᱨ ᱢᱤᱫᱴᱮᱡ ᱱᱟᱣᱟ ᱵᱞᱚᱜ ᱨᱮ ᱥᱟᱹᱜᱩᱱ ᱫᱟᱨᱟᱢ᱾ ᱟᱨ ᱛᱤᱦᱤᱧ ᱫᱚ ᱚᱠᱟᱨᱮ ᱦᱮᱱᱟᱜ ᱵᱮᱱᱟ ᱢᱤᱫᱴᱟᱝ ᱞᱟᱹᱭ ᱢᱮᱥᱮ᱾ ᱵᱟᱭ ᱫᱤᱥᱟᱹᱭᱮᱫᱟ ᱵᱟ? ᱡᱟᱭᱥᱟᱞᱢᱮᱨ ᱨᱮ᱾ ᱟᱨ ᱴᱨᱤᱯ ᱨᱮᱭᱟᱜ ᱢᱩᱪᱟᱹᱫ ᱫᱤᱱ ᱦᱚᱸ ᱠᱟᱱᱟ, ᱜᱟᱯᱟ ᱫᱚ ᱣᱟᱯᱥᱤ ᱨᱮᱭᱟᱜ ᱦᱮᱱᱟᱜ ᱛᱟᱞᱮᱭᱟ᱾ ᱟᱨ ᱱᱚᱸᱰᱮ ᱥᱮ ᱫᱷᱤᱨᱤ ᱛᱮ ᱚᱲᱟᱜ ᱠᱚ ᱵᱮᱱᱟᱣᱮᱫ ᱠᱟᱱᱟ᱾ ᱟᱵᱚ ᱥᱮᱫ ᱡᱮᱥᱮ ᱤᱴᱟᱹ ᱛᱮᱠᱚ ᱵᱮᱱᱟᱣ ᱮᱫᱟ, ᱱᱚᱛᱮ ᱫᱚ ᱫᱷᱤᱨᱤ ᱛᱮᱠᱚ ᱵᱮᱱᱟᱣ ᱟᱠᱟᱫᱼᱟ᱾ और इसको क्या बोलते हैं ये वाला जगह को? क्या है? ᱡᱟᱭᱥᱟᱞᱢᱮᱨ᱾ जैसलमेर को गोल्ड, क्या बोलते हैं? Gold city. हाँ, गोल्ड सिटी बोलते हैं। ᱦᱮᱸ, ᱡᱮᱥᱮ ᱡᱚᱭᱯᱩᱨ ᱫᱚ ᱦᱩᱭᱱᱟ ᱯᱤᱝᱠ ᱥᱤᱴᱤ, ᱡᱳᱫᱷᱯᱩᱨ ᱫᱚ ᱵᱞᱩ ᱥᱤᱴᱤ, ᱟᱨ ᱱᱚᱣᱟ ᱫᱚ ᱦᱩᱭᱱᱟ ᱜᱳᱞᱰ ᱥᱤᱴᱤ᱾ ᱟᱨ ᱱᱚᱸᱰᱮ ᱫᱚ ᱠᱷᱟᱹᱞᱤ ᱫᱷᱤᱨᱤ ᱛᱮᱜᱮ ᱟᱨ ᱯᱩᱨᱟᱹ ᱥᱩᱱᱦᱟᱨᱟ ᱠᱟᱞᱟᱨ ᱨᱮᱭᱟᱜ ᱚᱲᱟᱜ ᱜᱮ ᱦᱮᱱᱟᱜᱼᱟ ᱜᱚᱴᱟ᱾ पूरा गोल्ड कलर का। ब्लू सिटी पे तो पूरा ब्लू ब्लू था। ᱦᱮᱸ, ᱟᱨ ᱦᱟᱱᱮ ᱦᱟᱱᱟ ᱜᱮ ᱯᱷᱳᱨᱴ ᱠᱟᱱᱟ, ᱚᱱᱟ ᱧᱮᱞ ᱪᱟᱞᱟᱜ ᱦᱩᱭᱩᱜᱼᱟ ᱦᱟᱸᱜ᱾ ᱱᱚᱜᱼᱚᱭ ᱱᱚᱝᱠᱟ ᱪᱷᱟᱫᱽ ᱟᱹᱰᱤ ᱯᱟᱠᱟ ᱠᱚ ᱵᱮᱱᱟᱣ ᱠᱟᱫᱟ᱾ ᱠᱤᱪᱮᱱ ᱟᱨ ᱱᱚᱸᱰᱮ ᱜᱮ ᱰᱟᱭᱱᱤᱝ᱾ ᱵᱟᱨᱦᱮ ᱥᱮᱫ ᱠᱚᱭᱚᱜ ᱠᱚᱭᱚᱜ ᱛᱮᱢ ᱡᱚᱢᱟ᱾ ᱟᱨ ᱱᱚᱜᱼᱚᱭ ᱱᱚᱝᱠᱟ ᱫᱩᱲᱩᱵᱼᱟ᱾ ᱱᱚᱸᱰᱮ ᱟᱹᱰᱤ ᱢᱚᱥᱛ ᱠᱚ ᱵᱮᱱᱟᱣ ᱠᱟᱫᱟ᱾ ᱱᱚᱸᱰᱮ ᱫᱩᱲᱩᱵ ᱠᱟᱛᱮ ᱫᱷᱩᱯ ᱦᱚᱸᱢ ᱥᱮᱠᱟᱣ ᱫᱟᱲᱮᱭᱟᱜᱼᱟ᱾ ᱥᱤᱛᱩᱝ ᱨᱮᱭᱟᱜ ᱢᱟᱡᱟ ᱦᱚᱸ, ᱟᱨ ᱦᱟᱱᱛᱮ ᱵᱟᱨᱦᱮ ᱨᱮᱭᱟᱜ ᱱᱟᱡᱟᱨᱟ ᱦᱚᱸᱢ ᱧᱮᱞ ᱫᱟᱲᱮᱭᱟᱜᱼᱟ᱾ ᱡᱚᱛᱚ ᱠᱷᱚᱡ ᱞᱟᱦᱟᱨᱮ ᱵᱟᱹᱵᱩ ᱜᱮ ᱩᱫᱩᱜ ᱠᱮᱫ ᱛᱟᱞᱮᱭᱟ ᱟᱡᱛᱮ ᱱᱟᱥᱛᱟ ᱱᱟᱴᱟ᱾ ᱟᱨ ᱱᱚᱸᱰᱮᱱᱟᱜ ᱡᱚᱛᱚ ᱚᱲᱟᱜ ᱜᱮᱥᱮ ᱦᱚᱸ ᱚᱱᱠᱟ ᱫᱷᱤᱨᱤ ᱛᱮ ᱟᱹᱰᱤ ᱢᱚᱡᱽ ᱱᱟᱠᱟᱥᱤ ᱠᱟᱛᱮ ᱠᱚ ᱵᱮᱱᱟᱣ ᱟᱠᱟᱫᱟ᱾ ᱟᱞᱮᱭᱟᱜ ᱦᱳᱴᱮᱞ ᱨᱮᱭᱟᱜ ᱦᱚᱸ ᱱᱚᱜᱼᱚᱭ ᱧᱮᱞ ᱢᱮᱥᱮ, ᱚᱱᱮ ᱚᱱᱠᱟ ᱯᱩᱨᱟᱹ ᱮᱠᱫᱚᱢ ᱟᱹᱰᱤ ᱢᱟᱹᱦᱤᱱ ᱢᱟᱹᱦᱤᱱ ᱤᱭᱟᱹ ᱠᱟᱛᱮ ᱠᱚ ᱵᱮᱱᱟᱣ ᱟᱠᱟᱫᱼᱟ᱾ ᱪᱚᱞᱚ ᱵᱮᱴᱟ, ᱵᱮᱴᱷᱳ᱾ ᱟᱨ ᱱᱚᱜᱼᱚᱭ ᱪᱟᱞᱟᱜ ᱦᱩᱭᱩᱜ ᱠᱟᱱᱟ ᱱᱤᱛᱚᱜ ᱫᱚ ᱥᱟᱭᱤᱴ ᱥᱤᱱ ᱞᱟᱹᱜᱤᱫ᱾ ᱱᱤᱛᱚᱜ ᱫᱚᱞᱮ ᱪᱟᱞᱟᱜ ᱠᱟᱱᱟ ᱥᱟᱭᱤᱴ ᱥᱤᱱ ᱞᱟᱹᱜᱤᱫ, ᱟᱨ ᱟᱹᱰᱤ ᱜᱟᱹᱞᱤ ᱠᱚᱪᱟ ᱰᱟᱦᱟᱨ, ᱛᱚ ᱚᱱᱟᱛᱮ ᱚᱴᱳ ᱛᱮ ᱪᱟᱞᱟᱜ ᱦᱩᱭᱩᱜ ᱠᱟᱱᱟ᱾ ᱟᱨ ᱱᱚᱣᱟ ᱫᱚ ᱠᱟᱱᱟ ᱱᱚᱸᱰᱮᱱᱟᱜ ᱢᱤᱫᱴᱮᱡ ᱴᱩᱨᱤᱥᱴ ᱯᱞᱮᱥ ᱠᱚ ᱢᱮᱛᱟᱜ ᱠᱟᱱᱟ ᱯᱟᱴᱣᱚᱝ ᱠᱤ ᱦᱟᱵᱮᱞᱤ᱾ ᱢᱤᱫᱴᱮᱡ ᱱᱚᱸᱰᱮᱱᱤᱡ ᱵᱤᱡᱽᱱᱮᱥᱢᱮᱱ ᱮ ᱛᱟᱦᱮᱸ ᱠᱟᱱᱟ, ᱟᱹᱰᱤ ᱠᱤᱥᱟᱹᱬ, ᱛᱚ ᱩᱱᱤ ᱨᱮᱱ ᱯᱟᱸᱪᱴᱤ ᱠᱚᱲᱟ ᱠᱚ ᱛᱟᱦᱮᱸ ᱠᱟᱱᱟ᱾ ᱟᱨ ᱩᱱᱤ ᱫᱚ ᱯᱟᱸᱪᱚ ᱠᱚᱲᱟ ᱞᱟᱹᱜᱤᱫ ᱟᱞᱟᱜᱽ ᱟᱞᱟᱜᱽ ᱦᱚᱸ ᱚᱱᱠᱟ ᱦᱟᱵᱮᱞᱤ ᱵᱮᱱᱟᱣ ᱦᱚᱪᱚ ᱞᱮᱫᱟ᱾ ᱛᱚ ᱚᱱᱟ ᱨᱮᱭᱟᱜ ᱢᱤᱫᱴᱮᱡ ᱦᱟᱵᱮᱞᱤ ᱨᱮᱜᱮ ᱱᱤᱛᱚᱜ ᱫᱚ ᱢᱤᱭᱩᱡᱤᱭᱟᱢ ᱪᱟᱞᱟᱜ ᱠᱟᱱᱟ, ᱛᱚ ᱚᱱᱟᱜᱮ ᱧᱮᱞ ᱦᱩᱭᱩᱜ ᱠᱟᱱᱟ᱾ ᱱᱚᱜᱼᱚᱭ ᱱᱚᱣᱟ ᱫᱚ ᱠᱟᱱᱟ ᱥᱤᱥ ᱢᱟᱦᱟᱞ, ᱱᱚᱣᱟ ᱫᱚ ᱯᱩᱨᱟᱹ ᱠᱟᱸᱪ ᱛᱮᱠᱚ ᱵᱮᱱᱟᱣ ᱠᱟᱜ ᱠᱟᱱᱟ᱾ ᱟᱨ ᱱᱚᱰᱮ ᱟᱹᱰᱤ ᱱᱟᱯᱟᱭ ᱱᱟᱯᱟᱭ ᱡᱤᱱᱤᱥ ᱜᱮᱠᱚ ᱫᱚᱦᱚ ᱟᱠᱟᱫᱟ᱾ ᱱᱚᱜᱼᱚᱭ ᱚᱱᱮ ᱯᱩᱨᱟᱱᱟ ᱥᱮᱫᱟᱭ ᱚᱠᱛᱮ ᱨᱮᱭᱟᱜ ᱚᱱᱟ ᱥᱤᱠᱠᱟ, ᱵᱟᱴᱠᱟᱨᱟ ᱠᱚ, ᱟᱭᱢᱟ ᱨᱚᱠᱚᱢ ᱨᱚᱠᱚᱢᱟᱜ᱾ ᱟᱨ ᱱᱚᱜᱼᱚᱭ ᱱᱚᱰᱮ ᱫᱚ ᱟᱹᱰᱤ ᱨᱚᱠᱚᱢ ᱨᱚᱠᱚᱢ ᱟᱭᱢᱟ ᱰᱷᱮᱨ ᱥᱩᱯᱟᱨᱤ ᱜᱮᱜᱮᱫᱟᱜ ᱠᱚ ᱫᱚᱦᱚ ᱟᱠᱟᱫ ᱛᱟᱦᱮᱱᱟ᱾ ᱟᱨ ᱫᱩᱣᱟᱹᱨ ᱧᱮᱞ ᱛᱟᱵᱚᱱ ᱯᱮ, ᱛᱤᱱᱟᱹᱜ ᱞᱤᱞᱤ ᱵᱤᱪᱷᱤ ᱠᱚ ᱵᱮᱱᱟᱣ ᱟᱠᱟᱫᱟ, ᱛᱤᱱᱟᱹᱜ ᱢᱟᱹᱦᱤᱱ ᱠᱟᱹᱨᱤᱜᱚᱨᱤ ᱱᱚᱣᱟ ᱨᱮ ᱦᱩᱭ ᱠᱟᱱᱟ᱾ ᱚᱸᱰᱮ ᱛᱟᱞᱟ ᱪᱟᱵᱤ ᱠᱚ ᱥᱚᱝᱜᱨᱚᱦ ᱠᱚ ᱫᱚᱦᱚ ᱠᱟᱜᱼᱟ᱾ ये वाला ताला तो वहाँ भी देखो, महल में। ᱟᱨ ᱱᱤᱭᱟᱹ ᱦᱟᱣᱮᱞᱤ ᱨᱮᱜᱮ ᱵᱷᱩᱞ ᱵᱷᱩᱞᱟᱭᱟ ᱢᱩᱵᱷᱤ ᱨᱮᱭᱟᱜ ᱥᱩᱴᱤᱝ ᱦᱚᱸ ᱦᱩᱭ ᱞᱮᱱᱟ᱾ ᱩᱸᱴ ᱨᱮᱭᱟᱜ ᱤᱭᱟᱹ ᱠᱟᱱᱟ, ᱩᱸᱴ ᱨᱮ ᱫᱩᱲᱩᱵᱼᱟ᱾ ᱦᱮᱸ, ᱠᱮᱢᱮᱞ ᱨᱟᱭᱤᱰ ᱥᱚᱢᱚᱭ ᱱᱚᱣᱟ ᱨᱮ ᱫᱩᱲᱩᱵᱚᱜ ᱦᱩᱭᱩᱜᱼᱟ ᱦᱟᱸᱜ᱾ ᱱᱚᱣᱟ ᱫᱚ ᱠᱟᱱᱟ ᱚᱨᱮᱧᱡᱽ ᱡᱩᱥᱟᱨ ᱟᱨ ᱞᱮᱢᱚᱱ ᱡᱩᱥᱟᱨ ᱩᱱ ᱚᱠᱛᱮ ᱨᱮᱭᱟᱜ᱾ ᱟᱨ ᱯᱷᱤᱨ ᱱᱚᱣᱟ ᱠᱚᱫᱚ ᱦᱟᱥᱟ, ᱥᱚᱨᱤᱧ ᱢᱮᱱᱟ, ᱫᱷᱤᱨᱤ ᱨᱮᱭᱟᱜ ᱵᱟᱨᱛᱚᱱ ᱠᱟᱱᱟ᱾ ᱱᱚᱣᱟ ᱫᱚ ᱠᱟᱱᱟ ᱡᱮᱥᱟᱞᱢᱮᱨ ᱯᱷᱳᱨᱴ᱾ ᱛᱚ ᱟᱞᱮ ᱫᱚ ᱵᱟᱞᱮ ᱪᱟᱞᱟᱣ ᱞᱮᱱᱟ, ᱵᱟᱦᱨᱮ ᱠᱷᱚᱡ ᱜᱮᱞᱮ ᱧᱮᱞ ᱠᱮᱫᱟ᱾ ᱟᱨ ᱯᱷᱤᱨ ᱱᱚᱣᱟ ᱫᱚ ᱱᱚᱰᱮᱱᱟᱜ ᱮᱠᱢᱟᱛᱨᱚ ᱞᱮᱠ᱾ ᱟᱫᱚ ᱟᱹᱰᱤ ᱥᱤᱛᱩᱝ ᱠᱟᱱ ᱤᱭᱟᱹᱛᱮ ᱟᱞᱮ ᱫᱚ ᱱᱚᱰᱮ ᱵᱳᱴᱤᱝ ᱦᱚᱸ ᱵᱟᱞᱮ ᱵᱳᱴᱤᱝ ᱞᱮᱫᱟ, ᱚᱱᱟ ᱤᱭᱟᱹᱛᱮ᱾ ᱟᱨ ᱥᱤᱫᱷᱟᱹ ᱞᱮ ᱪᱟᱞᱟᱜ ᱠᱟᱱᱟ ᱱᱤᱛᱚᱜ ᱫᱚ ᱡᱚᱢ ᱞᱟᱹᱜᱤᱫ᱾ ᱰᱨᱟᱭᱵᱷᱟᱨ ᱛᱮᱦᱮᱧ ᱮ ᱤᱫᱤ ᱞᱮᱭᱟ ᱢᱤᱫᱴᱮᱡ ᱡᱟᱭᱜᱟ ᱛᱮ᱾ ᱱᱚᱜᱼᱚᱭ ᱱᱚᱣᱟ ᱫᱚᱠᱚ ᱢᱮᱛᱟᱜ ᱠᱟᱱᱟ ᱫᱮᱥᱤ ᱟᱨᱳᱢᱟ᱾ ᱟᱨ ᱢᱮᱱᱫᱟ ᱟᱹᱰᱤ ᱯᱷᱮᱢᱟᱥᱟ ᱱᱚᱣᱟ ᱨᱟᱡᱚᱥᱛᱷᱟᱱᱤ ᱡᱚᱢᱟᱜ ᱞᱟᱹᱜᱤᱫ, ᱛᱚ ᱚᱱᱟ ᱤᱭᱟᱹᱛᱮ ᱱᱚᱰᱮ ᱜᱮ ᱦᱮᱡ ᱦᱩᱭ ᱠᱟᱱᱟ᱾ ᱟᱨ ᱦᱚᱸᱜᱼᱚᱭ ᱵᱷᱤᱛᱨᱤ ᱦᱚᱸ ᱯᱟᱠᱟ ᱜᱮ ᱧᱮᱞᱚᱜ ᱠᱟᱱᱟ᱾ ᱟᱨ ᱱᱚᱰᱮ ᱫᱚ ᱱᱚᱜᱼᱚᱭ ᱱᱚᱝᱠᱟ ᱟᱹᱰᱤ ᱯᱟᱠᱟ ᱚᱛ ᱨᱮ ᱫᱩᱲᱩᱵ ᱠᱟᱛᱮ ᱡᱚᱢᱟᱜ ᱞᱟᱹᱜᱤᱫ ᱠᱚ ᱵᱮᱱᱟᱣ ᱟᱠᱟᱫ ᱛᱟᱦᱮᱱᱟ᱾ ᱟᱨ ᱯᱩᱨᱟᱹ ᱨᱟᱡᱚᱥᱛᱷᱟᱱ ᱴᱨᱤᱯ ᱨᱮ ᱯᱟᱹᱦᱤᱞ ᱫᱤᱱ ᱟᱞᱮ ᱫᱚ ᱱᱚᱝᱠᱟ ᱞᱮ ᱡᱚᱢᱮᱫ ᱠᱟᱱᱟ, ᱵᱟᱞᱮ ᱡᱚᱢ ᱠᱟᱜ ᱛᱟᱦᱮᱱᱟ, ᱛᱚ ᱚᱱᱟ ᱤᱭᱟᱹ ᱛᱮᱦᱚᱸ ᱱᱚᱰᱮ ᱦᱮᱡ ᱦᱩᱭᱱᱟ᱾ ᱟᱨ ᱞᱮ ᱢᱟᱸᱜᱟᱣ ᱞᱮᱫᱟ ᱵᱟᱨ ᱯᱞᱮᱴ ᱨᱟᱡᱚᱥᱛᱷᱟᱱᱤ ᱛᱷᱟᱞᱤ ᱟᱨ ᱢᱤᱫ ᱯᱞᱮᱴ ᱫᱟᱞ ᱵᱟᱴᱤ ᱪᱩᱨᱢᱟ᱾ ᱛᱚ ᱤᱱᱟᱹ ᱛᱮᱜᱮ ᱟᱞᱮ ᱪᱷᱮ ᱦᱚᱲ ᱵᱚᱞᱮ ᱞᱮ ᱡᱚᱢ ᱠᱩᱞᱟᱹᱣ ᱞᱮᱱᱟ᱾ ᱩᱱᱠᱩ ᱠᱚ ᱥᱟᱡᱮᱥᱴ ᱠᱮᱫᱟ ᱠᱤ ᱪᱷᱮ ᱦᱚᱲ, ᱢᱚᱛᱞᱚᱵ ᱪᱷᱮ ᱦᱚᱲ ᱨᱮ ᱯᱮᱭᱟ ᱛᱷᱟᱞᱤ ᱜᱮ ᱢᱟᱸᱜᱟᱣ ᱯᱮ᱾ ᱛᱚ ᱚᱱᱮ ᱯᱩᱨᱟᱹ ᱮᱠᱫᱚᱢ ᱟᱹᱰᱤ ᱴᱮᱥᱴᱤ ᱫᱟᱠᱟ ᱦᱚᱸ ᱛᱟᱦᱮᱸ ᱠᱟᱱᱟ, ᱡᱚᱛᱚᱣᱟᱜ ᱜᱮ ᱟᱹᱰᱤ ᱴᱮᱥᱴᱤ ᱛᱟᱦᱮᱸ ᱠᱟᱱᱟ᱾ ᱯᱩᱨᱟᱹ ᱨᱟᱡᱚᱥᱛᱷᱟᱱ ᱴᱨᱤᱯ ᱨᱮ ᱯᱟᱥᱮᱡ ᱱᱤᱭᱟᱹ ᱜᱮ ᱡᱚᱛᱚ ᱠᱷᱚᱱ ᱢᱚᱡᱽ ᱧᱚᱜ ᱡᱚᱢ ᱞᱮ ᱡᱚᱢ ᱠᱮᱫᱟ᱾ ᱟᱨ ᱵᱟᱨᱭᱟ ᱨᱩᱴᱤ ᱢᱟ ᱵᱟᱵᱩ ᱡᱚᱢ ᱞᱮᱫ ᱛᱟᱵᱚᱱ᱾ ᱵᱟᱨᱭᱟ ᱱᱟᱦᱤᱸ, ᱢᱤᱫᱴᱮᱡ᱾ अरे, और बाकी था, बोला था और लाएंगे गरम गरम। ᱱᱤᱛᱚᱜ ᱫᱚᱞᱮ ᱡᱚᱢ ᱠᱮᱫᱟ ᱯᱩᱨᱟᱹ ᱫᱟᱵᱟ ᱠᱮ, ᱟᱨ ᱩᱰᱩᱠᱚᱜ ᱦᱩᱭᱩᱜᱼᱟ ᱚᱠᱟ ᱥᱮᱫ ᱦᱟᱸᱜ ᱰᱮᱡᱟᱨᱴ ᱞᱟᱹᱜᱤᱫ, ᱠᱤᱭᱩᱸᱠᱤ ᱰᱮᱡᱟᱨᱴ ᱨᱮᱫᱚ ᱟᱹᱭᱩᱵ 5 ᱵᱟᱡᱮ ᱜᱟᱱ ᱠᱷᱚᱱ ᱜᱮ ᱮᱠᱴᱤᱵᱷᱤᱴᱤ ᱦᱩᱭᱩᱜᱼᱟ᱾ ᱛᱚ ᱚᱱᱟ ᱦᱤᱥᱟᱹᱵ ᱛᱮᱞᱮ ᱪᱟᱞᱟᱜᱼᱟ᱾ ᱛᱟᱭ ᱱᱟ ᱵᱟᱵᱩ, मज़ा आया खाना खा के? हाँ, बहुत टेस्टी। ᱦᱟᱱᱮ ᱯᱚᱣᱚᱱ ᱪᱟᱹᱠᱠᱤ ᱟᱹᱪᱩᱨᱚᱜ ᱠᱟᱱᱟ ᱱᱚᱛᱮ, ᱡᱟᱭᱥᱟᱞᱢᱮᱨ ᱨᱮᱫᱚ ᱯᱩᱨᱟᱹ ᱯᱚᱣᱚᱱ ᱪᱟᱹᱠᱠᱤ ᱢᱮᱱᱟᱜᱼᱟ, ᱟᱵᱚ ᱥᱮᱫ ᱫᱚ ᱡᱮᱥᱮ ᱵᱟᱹᱱᱩᱜᱼᱟ ᱥᱮ᱾ ᱛᱚ ᱵᱤᱡᱽᱞᱤ ᱞᱟᱹᱜᱤᱫ ᱫᱚ ᱱᱚᱰᱮ ᱱᱚᱜᱼᱚᱭ ᱯᱚᱣᱚᱱ ᱪᱟᱹᱠᱠᱤ ᱦᱚᱸ᱾ ᱵᱟᱵᱩ ᱫᱚ ᱯᱟᱹᱦᱤᱞ ᱫᱷᱟᱣ ᱥᱟᱹᱨᱤᱱᱟᱜ ᱨᱮ ᱯᱚᱣᱚᱱ ᱪᱟᱹᱠᱠᱤ ᱧᱮᱞ ᱫᱟ, ᱦᱟᱝ ᱵᱮᱴᱟ? ᱣᱤᱱᱰ ᱢᱤᱞ पहली बार देख रहे हो ना? ᱱᱤᱛᱚᱜ ᱫᱚ ᱦᱮᱱᱟᱜ ᱞᱮᱭᱟ ᱠᱩᱞᱫᱷᱟᱨᱟ ᱵᱷᱤᱞᱮᱡᱽ, ᱡᱟᱭᱥᱟᱞᱢᱮᱨ ᱨᱮᱭᱟᱜ ᱠᱩᱞᱫᱷᱟᱨᱟ ᱟᱛᱳ ᱨᱮ᱾ ᱟᱨ ᱟᱹᱞᱤᱧ ᱢᱚᱛᱚ ᱞᱤᱧ ᱦᱤᱡᱩᱜ ᱠᱟᱱᱟ ᱱᱚᱣᱟ ᱧᱮᱧᱮᱞ᱾ ᱩᱱᱟᱹᱜ ᱥᱤᱛᱩᱝ ᱠᱟᱱᱟ ᱥᱮ, ᱩᱱᱠᱩ ᱫᱚ ᱡᱚᱛᱚ ᱜᱟᱹᱰᱤ ᱨᱮᱠᱚ ᱫᱩᱲᱩᱵ ᱟᱠᱟᱱᱟ᱾ ᱱᱚᱣᱟ ᱟᱛᱳ ᱨᱮᱭᱟᱜ ᱢᱤᱫᱴᱮᱡ ᱠᱟᱹᱦᱱᱤ ᱦᱚᱸ ᱢᱮᱱᱟᱜᱼᱟ ᱠᱤ ᱱᱚᱣᱟ ᱟᱛᱳ ᱟᱨ ᱱᱚᱣᱟ ᱟᱰᱮ ᱯᱟᱥᱮ ᱨᱮᱭᱟᱜ 83 ᱟᱛᱳ ᱨᱮᱱ ᱦᱚᱲ ᱢᱤᱫ ᱧᱤᱫᱟᱹ ᱛᱮ ᱠᱚ ᱜᱟᱭᱮᱵ ᱞᱮᱱᱟ, ᱢᱟᱱᱮ ᱮᱴᱟᱜ ᱡᱟᱭᱜᱟ ᱛᱮᱠᱚ ᱪᱟᱞᱟᱣ ᱞᱮᱱᱟ᱾ ᱛᱚ ᱟᱨ ᱩᱱᱠᱩ ᱜᱮᱠᱚ ᱥᱨᱟᱯ ᱦᱚᱴᱚ ᱟᱫᱟ ᱠᱤ ᱱᱚᱣᱟ ᱡᱟᱭᱜᱟ ᱨᱮ ᱟᱨ ᱚᱠᱚᱭ ᱦᱚᱸ ᱵᱟᱠᱚ ᱵᱟᱥᱟ ᱫᱟᱲᱮᱭᱟᱜᱼᱟ᱾ ᱛᱚ ᱩᱱ ᱠᱷᱚᱡ ᱱᱚᱣᱟ ᱡᱟᱭᱜᱟ ᱫᱚ ᱚᱱᱠᱟ ᱩᱡᱟᱹᱲ ᱜᱮᱭᱟ᱾ ᱟᱨ ᱱᱤᱛ ᱦᱟᱹᱵᱤᱡ ᱱᱚᱰᱮ ᱚᱠᱚᱭ ᱦᱚᱸ ᱵᱟᱠᱚ ᱵᱟᱥᱟᱣ ᱠᱟᱱᱟ᱾ ᱛᱚ ᱧᱮᱞᱚᱜ ᱠᱟᱱᱟ ᱚᱱᱮ ᱚᱱᱠᱟ ᱚᱵᱥᱮᱥ ᱦᱮᱱᱟᱜ ᱜᱮᱭᱟ, ᱚᱱᱮ ᱚᱱᱠᱟ ᱟᱛᱳ ᱞᱮᱠᱟ ᱜᱮ ᱧᱮᱞᱚᱜ ᱠᱟᱱᱟ ᱧᱮᱞ ᱫᱚ᱾ ᱛᱚ ᱱᱚᱜᱼᱚᱭ ᱱᱚᱣᱟ ᱧᱮᱧᱮᱞ ᱜᱮ ᱦᱮᱡ ᱦᱩᱭ ᱠᱟᱱᱟ᱾ ᱟᱨ ᱦᱚᱲ ᱦᱚᱸ ᱵᱩᱜᱤ ᱛᱮᱠᱚ ᱦᱤᱡᱩᱜ ᱠᱟᱱᱟ᱾ ᱟᱨ ᱚᱱᱮ ᱚᱱᱠᱟ ᱫᱷᱤᱨᱤ ᱨᱮᱭᱟᱜ ᱚᱲᱟᱜ ᱛᱟᱦᱮᱸ ᱠᱟᱱᱟ ᱥᱮᱫᱟᱭ ᱫᱚ᱾ ᱟᱨ ᱱᱤᱛᱚᱜ ᱫᱚ ᱢᱚᱦᱰᱟᱭᱮᱱᱟᱞᱮ ᱛᱷᱟᱨ ᱰᱮᱡᱟᱨᱴ ᱨᱮᱭᱟᱜ ᱠᱮᱢᱯ ᱨᱮ, ᱟᱨ ᱛᱮᱦᱮᱧᱟᱜ ᱱᱟᱭᱤᱴ ᱥᱴᱮ ᱦᱚᱸ ᱚᱸᱰᱮ ᱜᱮ ᱦᱮᱱᱟᱜᱼᱟ᱾ ᱟᱨ ᱛᱚ ᱛᱮᱦᱮᱧᱟᱜ ᱵᱞᱚᱜ ᱫᱚ ᱱᱚᱸᱰᱮ ᱜᱤᱧ ᱢᱩᱪᱟᱹᱫ ᱮᱫ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱛᱟᱵᱚᱱ ᱯᱮ᱾